ᱪᱚᱞᱚ, ᱞᱚᱜᱚᱱ ᱫᱚ᱾ ᱪᱚᱞᱚ, ᱞᱚᱜᱚᱱ᱾ ᱮ ᱵᱟ᱾ ᱦᱚᱸ᱾ ᱟᱵᱚᱣᱟᱜ ᱵᱟᱹᱫᱽ ᱢᱟ ᱨᱚᱦᱚᱲ ᱪᱟᱵᱟ ᱟᱠᱟᱱᱟ᱾ ᱟᱫᱚ ᱚᱸᱰᱮ ᱫᱚ ᱨᱚᱦᱚᱭ ᱜᱟᱱᱚᱜᱼᱟ? ᱟᱞᱚ ᱥᱮᱢ ᱪᱤᱱᱛᱟᱹᱭᱟ᱾ ᱚᱱᱮ ᱵᱟᱹᱫᱽ ᱧᱮᱞᱚᱜ ᱠᱟᱱᱟ᱾ ᱪᱟᱞᱟᱣ ᱜᱚᱫᱚᱜᱼᱟ ᱚᱱᱟ ᱢᱟᱫ ᱠᱷᱤᱞᱟᱹ ᱦᱟᱱᱟ᱾ ᱚᱱᱟ ᱢᱟᱫ ᱠᱷᱤᱞᱟᱹ ᱛᱮᱞᱮ ᱥᱚᱵᱚᱜᱟᱞᱮ ᱟᱨ ᱞᱮ ᱨᱚᱦᱚᱭᱟ᱾ ᱚᱱᱮ ᱡᱟᱦᱟᱸ ᱞᱮᱠᱟ ᱵᱮᱸᱜᱟᱲ ᱠᱚᱠᱚ ᱨᱚᱦᱚᱭ ᱵᱟᱲᱟ ᱦᱮᱸ, ᱵᱮᱸᱜᱟᱲ ᱠᱚ ᱪᱟᱨᱟ ᱠᱚᱠᱚ ᱨᱚᱦᱚᱭ ᱵᱟᱲᱟ ᱠᱮᱫ ᱫᱚ, ᱚᱱᱮ ᱚᱱᱠᱟ ᱞᱮ ᱨᱚᱦᱚᱭᱟ ᱟᱫᱚ᱾ ᱮ ᱵᱟ᱾ ᱟᱢ ᱫᱚ ᱦᱟᱢ ᱨᱚᱦᱚᱭ ᱫᱟ ᱥᱮ ᱵᱟᱝ? ᱤᱧ ᱜᱮᱢ ᱠᱚᱥᱴᱚ ᱪᱟᱵᱟᱧᱟ᱾ ᱟᱞᱚ ᱥᱮ, ᱱᱤᱛᱚᱜ ᱮᱢ ᱠᱚᱥᱴᱚ ᱞᱮᱱ ᱨᱮ ᱥᱮ ᱫᱷᱤᱱᱟᱹᱝ ᱵᱤᱫᱟᱹᱞ ᱫᱚ ᱡᱚᱢᱟᱜ ᱫᱚᱢ ᱯᱟᱲᱟᱣᱟ᱾ ᱦᱳᱭ, ᱫᱷᱤᱱᱟᱹᱝ ᱵᱤᱫᱟᱹᱞ ᱦᱟᱸᱜ ᱠᱷᱟᱹᱞᱤ ᱤᱧ ᱜᱮ ᱦᱚᱦᱚ ᱠᱟᱛᱮᱢ ᱡᱚᱢ ᱦᱚᱪᱚᱧᱟ ᱵᱟᱝ? ᱟᱫᱚ ᱟᱢ ᱫᱚ ᱞᱮᱜᱮᱡ ᱞᱮᱜᱮᱡ ᱱᱤᱛᱚᱜ ᱮᱢ ᱦᱟᱨᱟ ᱜᱚᱫ ᱟᱠᱟᱱᱟ, ᱱᱤᱛᱚᱜ ᱫᱚ ᱟᱢ ᱫᱚ ᱛᱤᱱᱟᱹᱜ ᱮᱢ ᱠᱚᱥᱴᱚ ᱠᱟᱱᱟ? ᱤᱧ ᱦᱟᱲᱟᱢ ᱦᱚᱲ ᱛᱚ ᱵᱟᱹᱧ ᱠᱚᱥᱴᱚ ᱠᱟᱱᱟ, ᱟᱡ ᱠᱷᱟᱱ ᱫᱚ ᱠᱚᱥᱴᱚ ᱜᱚᱫᱚᱜ ᱠᱟᱱᱟ᱾ ᱟᱢ ᱢᱟ ᱰᱷᱮᱨᱮᱢ ᱠᱟᱹᱢᱤᱭᱮᱫᱼᱟ ᱛᱚ, ᱡᱟᱦᱟᱱᱟᱜ ᱨᱮᱜᱮ ᱤᱧ ᱜᱮ ᱠᱷᱟᱹᱞᱤᱢ ᱢᱤᱛᱟᱹᱧᱟ᱾ ᱦᱚᱸ, ᱦᱚᱸ, ᱴᱷᱤᱠ ᱜᱮᱭᱟ, ᱪᱚᱞᱚ, ᱤᱱᱟᱹ ᱜᱮᱞᱟᱝ ᱵᱚᱠᱚᱨ ᱵᱚᱠᱚᱨᱟ, ᱪᱟᱞᱟᱣ ᱞᱮᱱ ᱜᱮᱞᱟᱝ, ᱪᱚᱞᱚ᱾ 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 ᱪᱮᱞᱮᱭᱟ ᱞᱮᱫᱨᱟ ᱦᱟᱲᱟᱢ᱾ ᱚᱠᱚᱭᱟ? ᱚᱠᱚᱭ ᱵᱟ? ᱤᱭᱟᱹ, ᱵᱟᱢ ᱴᱷᱤᱠᱟᱹᱧ ᱠᱟᱱᱟ ᱚᱠᱚᱭ? ᱯᱟᱣᱟᱨ ᱴᱮᱞᱚᱨ ᱵᱟᱞᱟ ᱠᱟᱱ ᱫᱩᱧ᱾ ᱚ ᱦᱚᱸ, ᱟᱫᱚ ᱱᱚᱰᱮ ᱫᱚ ᱪᱮᱫ ᱪᱤᱠᱟᱹᱢ ᱦᱮᱡ ᱮᱱᱟ? ᱪᱮᱫ ᱪᱤᱠᱟᱹ, ᱪᱮᱫ ᱤᱧ ᱞᱟᱹᱭᱟ, ᱟᱹᱰᱤ ᱫᱩᱠᱤᱧ ᱵᱩᱡᱷᱟᱹᱣᱮᱫᱼᱟ ᱟᱹᱵᱤᱱᱟᱜ ᱠᱟᱹᱢᱤ ᱧᱮᱞᱛᱮ᱾ ᱪᱮᱫᱟᱜ ᱮᱢ ᱫᱩᱠᱩᱜ ᱠᱟᱱᱟ? ᱦᱮᱸ? ᱪᱮᱫᱟᱜ ᱮᱢ ᱫᱩᱠᱩᱜ ᱠᱟᱱᱟ? ᱮ ᱵᱮᱴᱤ, ᱟᱢ ᱜᱮ ᱞᱟᱹᱭ ᱢᱮ, ᱦᱮᱸ? ᱟᱢ ᱵᱟᱵᱟ ᱫᱚ ᱱᱩᱱᱟᱹᱜ ᱮ ᱠᱚᱧᱡᱩᱥᱟ? ᱪᱮᱫ ᱫᱚ ᱠᱚᱧᱡᱩᱥᱟ? ᱱᱚᱜᱼᱚᱭ ᱡᱮ ᱛᱤᱥ ᱛᱤᱥ ᱥᱟᱫᱟ ᱨᱟᱛᱟ ᱨᱮ ᱞᱚᱥᱚᱫ ᱦᱚᱪᱚ ᱞᱮᱫᱼᱟᱭ, ᱦᱮᱸ? ᱚᱱᱟ ᱢᱟ ᱠᱮᱴᱮᱡ ᱪᱟᱵᱟᱭᱮᱱᱟ᱾ ᱱᱤᱛᱚᱜ ᱦᱟᱱᱮ ᱠᱤᱲᱟᱹᱭ ᱥᱟᱵ ᱠᱟᱜ, ᱦᱟᱱᱟᱛᱮ ᱦᱩᱲᱩᱝ ᱵᱷᱩᱜᱟᱹᱜ ᱮᱫ ᱛᱮ ᱦᱟᱱᱮ ᱟᱢᱮᱢ ᱨᱚᱦᱚᱭᱮᱫᱼᱟᱭ ᱢᱟᱥᱮ᱾ ᱟᱫᱚ ᱨᱚᱦᱚᱲ ᱪᱟᱵᱟ ᱟᱠᱟᱱ ᱫᱚ ᱵᱟᱝ ᱜᱟᱱᱚᱜ ᱠᱟᱱ ᱫᱚ, ᱚᱱᱟ ᱠᱷᱟᱹᱛᱤᱨ ᱜᱮ ᱚᱱᱠᱟᱭ᱾ ᱱᱚᱰᱮ ᱯᱟᱨᱟ ᱚᱱᱟ ᱠᱷᱟᱹᱛᱤᱨ ᱯᱟᱣᱟᱨ ᱴᱮᱞᱟᱨ ᱢᱟᱹᱞᱤᱠ ᱮ ᱦᱮᱡ ᱟᱠᱟᱱᱟᱭ᱾ ᱛᱚᱵᱮ ᱠᱷᱟᱱ ᱟᱹᱜᱩᱭ ᱪᱟᱢ, ᱟᱹᱜᱩᱭ ᱪᱟᱢ ᱱᱚᱰᱮ ᱠᱷᱟᱴ ᱠᱷᱟᱴᱟᱜ ᱟᱢ᱾ ᱴᱷᱤᱠ ᱠᱟᱛᱷᱟᱢ ᱞᱟᱹᱭ ᱠᱮᱜᱼᱟ, ᱚᱱᱮ ᱚᱱᱟᱜᱤᱧ ᱟᱸᱡᱚᱢ ᱥᱟᱱᱟᱧ ᱠᱟᱱ ᱛᱟᱦᱮᱸᱜᱼᱟ᱾ ᱦᱳᱭ ᱵᱟ, ᱦᱳᱭ ᱵᱟ, ᱢᱮᱛᱟᱭ ᱢᱮ ᱯᱟᱣᱟᱨ ᱴᱮᱞᱟᱨ ᱟᱹᱜᱩᱭᱟ᱾ ᱦᱳᱭ, ᱯᱟᱣᱟᱨ ᱴᱮᱞᱟᱨ᱾ ᱫᱩ, ᱛᱚᱵᱮ ᱠᱷᱟᱱ ᱟᱹᱜᱩᱭ ᱢᱮ ᱫᱩ᱾ ᱠᱷᱟᱫᱟᱣ ᱜᱚᱫ ᱠᱟᱜᱼᱟ᱾ ᱦᱚᱸ, ᱫᱩ, ᱫᱩ᱾ ᱚᱱᱠᱟ ᱛᱮᱫᱚ ᱵᱟᱝ ᱜᱟᱱᱚᱜᱼᱟ, ᱫᱩ, ᱫᱩᱢ ᱵᱷᱮᱡᱟ ᱜᱚᱫ ᱤᱧᱟ, ᱤᱧ ᱫᱚ ᱪᱤᱞᱤ ᱤᱭᱟᱹ, ᱟᱯᱮ ᱚᱲᱟᱜ ᱨᱤᱱᱤᱡ ᱜᱩᱛᱤ᱾ ᱫᱩ, ᱫᱩ, ᱪᱟᱞᱟᱜ ᱢᱮ, ᱟᱹᱜᱩᱭ ᱢᱮ᱾ ᱚᱱᱠᱟ ᱫᱚ ᱵᱟᱝ ᱜᱟᱱᱚᱜᱼᱟ᱾ ᱟᱫᱚ ᱪᱮᱫ ᱞᱮᱠᱟᱛᱮ ᱜᱟᱱᱚᱜᱼᱟ? ᱮᱰᱵᱷᱟᱱᱥ ᱭᱟ, ᱮᱰᱵᱷᱟᱱᱥ ᱫᱚᱨᱠᱟᱨ᱾ ᱮᱰᱵᱷᱟᱱᱥ ᱢᱟ ᱦᱟᱸᱰᱮ ᱜᱤᱧ ᱵᱟᱹᱜᱤ ᱟᱠᱟᱫ᱾ ᱚᱠᱟᱨᱮ? ᱢᱟᱱᱮ ᱚᱲᱟᱜ ᱨᱮ᱾ ᱚᱲᱟᱜ ᱪᱟᱞᱟᱜ ᱛᱮ ᱟᱹᱜᱩᱭ ᱢᱮ᱾ 100 ᱴᱟᱠᱟ ᱮᱰᱵᱷᱟᱱᱥ ᱤᱢᱟᱹᱧ ᱢᱮ, ᱤᱱᱟᱹ ᱠᱷᱟᱱ ᱜᱮ, ᱤᱱᱟᱹ ᱠᱷᱟᱱ ᱜᱮ᱾ ᱟᱫᱚ ᱵᱟᱹᱲᱛᱤ ᱵᱟᱹᱧ ᱠᱚᱭ ᱢᱮ, ᱥᱤ ᱯᱩᱨᱟᱹᱣ ᱠᱟᱛᱮ ᱤᱱᱟᱹ ᱯᱚᱨᱮ ᱟᱨ ᱵᱟᱫ ᱵᱟᱹᱠᱤ ᱯᱩᱭᱥᱟᱹᱧ ᱮᱢᱟ᱾ ᱦᱚᱸ ᱵᱟ, ᱫᱩ, ᱫᱩ, ᱪᱟᱞᱟᱜ ᱢᱮ, ᱞᱚᱜᱚᱱ ᱟᱹᱜᱩᱭ ᱢᱮ ᱫᱩ᱾ ᱦᱳᱭ᱾ ᱟᱨ ᱱᱚᱰᱮ ᱜᱮᱢ ᱛᱟᱦᱮᱸ, ᱱᱚᱰᱮ ᱜᱤᱧ ᱪᱟᱞᱟᱜ ᱠᱟᱹᱱᱟᱹᱧ᱾ ᱟᱨᱤᱧ ᱦᱤᱡᱩᱜᱼᱟ᱾ ᱟᱢᱮᱢ ᱦᱤᱡᱩᱜᱼᱟ? ᱦᱮᱸ᱾ ᱡᱟᱦᱟᱸ ᱞᱮᱠᱟ ᱛᱤᱨᱮ ᱯᱩᱭᱥᱟᱹᱢ ᱤᱢᱟᱹᱧᱟ, ᱦᱮᱸ᱾ ᱥᱟᱸᱜᱮ ᱥᱟᱝ ᱤᱧ ᱦᱚᱧ ᱪᱟᱞᱟᱜᱼᱟ᱾ ᱟᱨᱦᱚᱸ ᱚᱠᱟᱛᱮᱢ ᱪᱟᱞᱟᱜᱼᱟ? ᱭᱟ, ᱯᱟᱣᱟᱨ ᱴᱤᱞᱟᱨ ᱫᱚ ᱵᱟᱹᱧ ᱜᱚᱜ ᱟᱹᱜᱩᱭᱟ᱾ ᱦᱳᱭ ᱵᱟ, ᱟᱫᱚ ᱵᱟᱭ ᱟᱹᱜᱩᱭ ᱛᱮ᱾ ᱯᱟᱣᱟᱨ ᱴᱤᱞᱟᱨ ᱨᱮᱦᱚᱸᱢ ᱟᱹᱜᱩᱭᱟ? ᱟᱫᱚ? ᱛᱚᱵᱮ ᱪᱮᱫ, ᱛᱤ ᱛᱤᱧ ᱱᱚᱰᱮ ᱫᱚᱧ ᱥᱤᱭᱟ ᱥᱮ ᱪᱮᱫ? ᱱᱚᱝᱠᱟ᱾ ᱚ, ᱦᱚᱸ, ᱴᱷᱤᱠ ᱜᱮᱭᱟ, ᱴᱷᱤᱠ ᱜᱮᱭᱟ ᱛᱚᱵᱮ᱾ ᱦᱟᱯᱮᱧ ᱪᱟᱞᱟᱣ ᱞᱮᱱ᱾ ᱦᱮᱸ᱾ ᱛᱚᱵᱮ ᱫᱩ, ᱞᱚᱜᱚᱱᱮᱢ ᱦᱤᱡᱩᱜᱼᱟ ᱵᱟ? ᱦᱚᱸ, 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 ᱞᱚᱜᱚᱱᱤᱧ ᱦᱤᱡᱩᱜᱼᱟ᱾ ᱞᱚᱜᱚᱱ᱾ ᱦᱚᱸ᱾ ᱞᱚᱜᱚᱱ, ᱦᱮᱸ? ᱟᱫᱚ ᱯᱮᱲᱟ ᱢᱟᱹᱭ, ᱟᱫᱚ ᱟᱢ ᱫᱚ ᱱᱚᱰᱮᱢ ᱨᱚᱦᱚᱭᱮᱜᱼᱟ ᱵᱟ? ᱦᱳᱭ᱾ ᱟᱯᱮᱭᱤᱡ ᱱᱩᱜᱼᱩ ᱱᱩᱭ ᱦᱟᱲᱟᱢ ᱟᱹᱰᱤ ᱨᱟᱹᱜᱤ ᱜᱮᱭᱟᱭ ᱵᱟ ᱥᱮ? ᱫᱚᱢᱮ ᱨᱟᱹᱜᱤᱭᱟᱭ᱾ ᱫᱚᱢᱮ ᱨᱟᱹᱜᱤᱭᱟᱭ ᱵᱟ ᱥᱮ? ᱦᱮᱸ, ᱱᱟᱯᱟᱭᱮᱱᱟ, ᱱᱟᱯᱟᱭᱮᱱᱟ, ᱤᱧᱤᱧ ᱥᱮᱴᱮᱨᱮᱱᱟ, ᱟᱹᱵᱤᱱᱟᱜ ᱠᱟᱹᱢᱤ ᱠᱟᱹᱴᱤᱡ ᱥᱩᱵᱤᱫᱷᱟᱜ ᱛᱟᱹᱵᱤᱱᱟ᱾ ᱥᱩᱵᱤᱫᱷᱟᱜ ᱛᱟᱹᱞᱤᱧᱟ᱾ ᱦᱳᱭ᱾ ᱟᱢᱟᱜ ᱯᱟᱣᱟᱨ ᱴᱮᱞᱟᱨ ᱛᱮ ᱱᱚᱣᱟᱢ ᱞᱚᱥᱚᱫ ᱞᱮᱠᱷᱟᱱ ᱟᱫᱚ ᱯᱩᱨᱟᱹ ᱢᱤᱫ ᱡᱚᱠᱷᱟ ᱨᱮ ᱡᱚᱛᱚ ᱨᱚᱦᱚᱭ ᱪᱟᱵᱟᱜᱼᱟ᱾ ᱯᱟᱣᱟᱨ ᱴᱮᱞᱟᱨ ᱛᱮ? ᱦᱮᱸ? ᱱᱚᱛᱮ ᱠᱚᱭᱚᱜ ᱢᱮ᱾ ᱦᱮᱸ? ᱯᱷᱟᱠ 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 ᱯᱟᱣᱟᱨ ᱴᱮᱞᱟᱨ ᱧᱤᱫᱟᱹᱧ ᱪᱟᱹᱞᱩᱭᱟ᱾ ᱯᱷᱟᱠ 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 ᱯᱟᱣᱟᱨ ᱴᱮᱞᱟᱨ ᱧᱤᱫᱟᱹᱧ ᱪᱟᱹᱞᱩᱭᱟ᱾ ᱟᱯᱮ ᱫᱩᱞᱠᱤ ᱵᱟᱹᱭᱦᱟᱹᱲ ᱨᱮ, ᱟᱯᱮ ᱫᱩᱞᱠᱤ ᱵᱟᱹᱭᱦᱟᱹᱲ ᱨᱮ, ᱟᱯᱮ ᱫᱩᱞᱠᱤ ᱵᱟᱹᱭᱦᱟᱹᱲ ᱨᱮ, ᱟᱯᱮ ᱫᱩᱞᱠᱤ ᱵᱟᱹᱭᱦᱟᱹᱲ ᱨᱮ᱾ ᱵᱟᱹᱭᱦᱟᱹᱲ ᱥᱮᱬᱟ ᱜᱮᱭᱟ, ᱟᱲᱮ ᱫᱚ ᱯᱚᱴ ᱜᱮᱭᱟ᱾ ᱵᱟᱹᱭᱦᱟᱹᱲ ᱥᱮᱬᱟ ᱜᱮᱭᱟ, ᱟᱲᱮ ᱫᱚ ᱯᱚᱴ ᱜᱮᱭᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱫᱟᱫᱟ ᱜᱟᱹᱰᱤ ᱫᱚ ᱞᱟᱜᱟᱭ ᱢᱮ᱾ ᱵᱟᱹᱭ ᱵᱟᱹᱭ ᱛᱮ, ᱵᱟᱹᱭ ᱵᱟᱹᱭ ᱛᱮ ᱵᱩᱰᱷᱤ ᱫᱚ ᱜᱟᱹᱰᱤᱧ ᱞᱟᱜᱟᱭᱟ᱾ ᱯᱩᱨᱟᱹᱧ ᱞᱟᱜᱟᱣ ᱩᱛᱟᱹᱨᱟ, ᱯᱩᱨᱟᱹᱧ ᱞᱟᱜᱟᱣ, ᱦᱮᱸ᱾ ᱯᱩᱨᱟᱹ ᱱᱤᱛᱚᱜ ᱠᱷᱟᱹᱞᱤ ᱟᱢ ᱵᱟᱵᱟ, ᱠᱷᱟᱹᱞᱤ ᱟᱢ ᱵᱟᱵᱟ ᱥᱮ ᱟᱢ ᱜᱚᱲᱚᱢ ᱦᱟᱲᱟᱢ, ᱚᱠᱚᱭ? ᱵᱟᱝᱟ, ᱤᱧ ᱵᱟᱵᱟ᱾ ᱟᱢ ᱵᱟᱵᱟ᱾ ᱠᱷᱟᱹᱞᱤ ᱯᱩᱭᱥᱟᱹ ᱛᱮ ᱟᱹᱜᱩ ᱞᱮᱜᱮ, ᱦᱮᱸ᱾ ᱦᱮᱸ᱾ ᱤᱱᱟᱹ ᱠᱷᱟᱱ ᱜᱮ ᱦᱟᱸᱜ, ᱤᱱᱟᱹ ᱠᱷᱟᱱ ᱜᱮ, ᱤᱱᱟᱹ ᱠᱷᱟᱱ ᱜᱮ ᱱᱚᱣᱟ ᱵᱟᱹᱭᱦᱟᱹᱲ ᱫᱚ ᱯᱩᱨᱟᱹᱧ ᱞᱚᱥᱚᱫ ᱩᱛᱟᱹᱨᱟ᱾ ᱦᱮᱸ, ᱫᱩᱥᱨᱟᱹ ᱢᱟᱥᱮ, ᱫᱩᱥᱨᱟᱹ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱫᱮᱥᱟ ᱥᱟᱵ ᱧᱚᱜ ᱟᱛᱮ, ᱦᱮᱸ᱾ ᱯᱷᱟᱠ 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 ᱯᱟᱣᱟᱨ ᱴᱮᱞᱟᱨ ᱤᱧ ᱫᱩᱧ ᱪᱟᱹᱞᱩᱭᱟ᱾ ᱯᱷᱟᱠ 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 ᱯᱟᱣᱟᱨ ᱴᱮᱞᱟᱨ ᱤᱧ ᱫᱩᱧ ᱪᱟᱹᱞᱩᱭᱟ᱾ ᱟᱯᱮ ᱫᱩᱞᱠᱤ ᱵᱟᱹᱭᱦᱟᱹᱲ ᱨᱮ, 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 ᱟᱯᱮ ᱫᱩᱞᱠᱤ ᱵᱟᱹᱭᱦᱟᱹᱲ ᱨᱮ᱾ ᱫᱩᱞᱠᱤ ᱵᱟᱹᱭᱦᱟᱹᱲ ᱨᱮ ᱠᱟᱭᱮᱸᱜᱟ ᱪᱚᱵᱚᱛ ᱠᱟᱴ ᱠᱟᱹᱦᱤ ᱠᱟᱴ᱾ ᱟᱢ ᱫᱚ ᱱᱚᱰᱮ ᱥᱤᱢ ᱦᱮᱡ ᱟᱠᱟᱱᱟ ᱥᱮ ᱰᱩᱞᱠᱤ ᱵᱚᱭ ᱦᱟᱱᱮᱢ ᱠᱷᱟᱡ ᱠᱷᱟᱡᱟᱭᱟ? ᱠᱟᱛᱷᱟ ᱜᱮᱭᱟ ᱵᱟᱯᱮ ᱵᱩᱡᱷᱟᱹᱣ ᱫᱚ ᱟᱯᱮ ᱢᱟ, ᱪᱮᱫ ᱤᱧ ᱞᱟᱹᱭᱟ ᱢᱟᱥᱮ? ᱤᱧᱤᱧ ᱞᱟᱹᱭ ᱠᱮᱜᱼᱟ ᱠᱷᱟᱹᱞᱤ ᱮᱰᱵᱷᱟᱱᱥ ᱯᱩᱭᱥᱟᱹ, ᱦᱮᱸ, 100 ᱴᱟᱠᱟ ᱟᱹᱜᱩ ᱠᱟᱛᱮᱫ ᱦᱤᱡᱩᱜ ᱢᱮ, ᱤᱧᱤᱧ ᱟᱹᱜᱩᱭᱟ ᱯᱟᱣᱟᱨ ᱴᱤᱞᱟᱨ᱾ ᱮᱭᱟ, ᱯᱟᱣᱟᱨ ᱴᱤᱞᱟᱨ ᱟᱹᱜᱩ ᱢᱟᱲᱟᱝ ᱨᱮ ᱤᱧᱤᱧ ᱥᱤᱭᱟ ᱥᱮ ᱪᱮᱫ? ᱤᱧ ᱱᱚᱰᱮᱢ ᱥᱤ ᱦᱚᱪᱚᱧ ᱠᱟᱱ ᱫᱚ᱾ ᱟᱫᱚ ᱤᱧ ᱦᱚᱯᱚᱱ ᱨᱮ ᱥᱟᱵ ᱠᱟᱛᱮ ᱪᱮᱫ ᱰᱩᱞᱠᱤ ᱵᱚᱭᱦᱟ ᱨᱮ? ᱭᱟ, ᱰᱩᱞᱠᱤ ᱵᱚᱭᱦᱟ ᱨᱮ᱾ ᱚᱱᱟ ᱫᱚ ᱪᱮᱫ ᱛᱟᱢᱟ? ᱟᱹᱰᱤ, ᱟᱹᱰᱤ ᱵᱮᱥ ᱵᱤᱱ ᱜᱟᱱ ᱠᱮᱜᱼᱟ᱾ ᱢᱟᱥᱮ ᱫᱩᱥᱨᱟᱹ ᱢᱟᱥᱮ᱾ ᱭᱟ, ᱰᱩᱞᱠᱤ ᱵᱚᱭᱦᱟ ᱨᱮ᱾ ᱭᱟ, ᱰᱩᱞᱠᱤ ᱵᱚᱭᱦᱟ ᱨᱮ᱾ ᱦᱳᱭ, ᱱᱟᱯᱟᱭ ᱮᱱᱟ᱾ ᱱᱟᱯᱟᱭ ᱮᱱᱟ ᱢᱮᱱ ᱤᱧ ᱵᱟᱵᱟ ᱦᱚᱸᱭ ᱵᱟᱲᱟᱭ ᱜᱮᱭᱟ᱾ ᱵᱟᱰᱟᱭ ᱜᱮᱭᱟ, ᱡᱚᱛᱚ ᱜᱮᱵᱚᱱ ᱵᱟᱰᱟᱭᱟ᱾ ᱵᱟᱰᱟᱭᱟᱵᱚᱱ᱾ ᱡᱚᱛᱚ ᱜᱮᱵᱚᱱ ᱵᱟᱰᱟᱭᱟ᱾ ᱦᱳᱭ᱾ ᱤᱧ ᱠᱟᱹᱱᱟᱹᱧ ᱵᱷᱚᱠ ᱵᱷᱚᱠ ᱯᱟᱣᱟᱨ ᱴᱤᱞᱟᱨ ᱨᱤᱱᱤᱡ ᱢᱟᱹᱞᱤᱠ ᱠᱟᱹᱱᱟᱹᱧ, ᱦᱮᱸ? ᱦᱮᱸ, ᱦᱮᱸ᱾ ᱢᱮᱱᱠᱷᱟᱱ ᱱᱚᱜᱼᱚᱭ ᱡᱮ ᱯᱟᱹᱪᱷᱞᱟᱹ ᱥᱮᱱ ᱠᱷᱚᱡ ᱤᱧᱡᱤᱱ ᱪᱮᱛᱟᱱ ᱨᱮ ᱱᱚᱜᱼᱚᱭ ᱡᱮ ᱵᱤᱱ ᱜᱤᱭᱟᱨ ᱵᱤᱱ ᱯᱚᱠᱟᱣ ᱠᱮᱫ ᱫᱚ, ᱱᱚᱣᱟ ᱫᱚ ᱵᱟᱭ ᱴᱷᱤᱠ ᱞᱮᱱᱟ᱾ ᱵᱟᱝ ᱴᱷᱤᱠᱚᱜᱼᱟ ᱪᱮᱫ ᱞᱮᱠᱟ? ᱭᱟ, ᱟᱢ ᱫᱚ ᱩᱱᱤ ᱦᱚᱯᱚᱱ ᱮᱨᱟ ᱥᱟᱞᱟᱜ ᱦᱟᱹᱞᱩᱵ ᱮᱭᱟᱢ, ᱥᱟᱵᱮᱭᱟᱢ, ᱟᱫᱚ ᱚᱸᱰᱮ ᱫᱚ ᱪᱮᱫ ᱵᱮᱥᱟᱧ ᱢᱮᱛᱟᱢᱟ ᱤᱧ ᱫᱚ? ᱚᱱᱟ ᱯᱟᱣᱟᱨ ᱴᱤᱞᱟᱨ ᱨᱮᱱᱟᱜ ᱦᱮᱱᱰᱮᱞ ᱪᱮᱫ ᱵᱟᱢ ᱥᱟᱵᱮᱭᱟ? ᱦᱮᱱᱰᱮᱞ ᱠᱟᱛᱷᱟ ᱫᱚ ᱵᱟᱫ ᱠᱟᱜ ᱢᱮ, ᱢᱮᱱᱠᱷᱟᱱ ᱤᱧ ᱢᱟ ᱠᱷᱟᱹᱞᱤ ᱯᱟᱣᱟᱨ ᱴᱤᱞᱟᱨ ᱨᱮᱱᱟᱜ ᱠᱷᱟᱹᱞᱤ ᱚᱱᱟ ᱥᱮᱨᱮᱧ ᱨᱟᱦᱟ ᱛᱮ ᱚᱠᱟ ᱞᱮᱠᱟ ᱥᱤ ᱦᱩᱭᱩᱜᱼᱟ, ᱚᱱᱟᱧ ᱞᱟᱹᱭᱟᱭ ᱠᱟᱱ ᱛᱟᱦᱮᱸᱫ᱾ ᱦᱳᱭ ᱵᱟ, ᱦᱳᱭ᱾ ᱟᱢ ᱫᱚ ᱠᱷᱟᱹᱞᱤ ᱪᱮᱫ ᱤᱧ ᱞᱟᱹᱭᱟ, ᱱᱚᱝᱠᱟ ᱛᱮᱫᱚ, ᱱᱚᱝᱠᱟ ᱛᱮᱫᱚ ᱵᱟᱹᱧ ᱥᱤ ᱛᱟᱵᱤᱱᱟ᱾ ᱟᱞᱚᱢ ᱥᱤᱭᱟ, ᱟᱹᱞᱤᱧ ᱱᱚᱝᱠᱟ ᱜᱮ ᱵᱟᱹᱧ ᱥᱤᱭᱟ᱾ ᱱᱚᱝᱠᱟ ᱞᱤᱧ ᱤᱭᱟᱹᱭᱟ, ᱥᱟᱵ ᱟᱠᱟᱞᱤᱧ, ᱩᱰᱩᱠ ᱟᱹᱞᱤᱧ, ᱟᱨ ᱞᱤᱧ ᱨᱮᱰᱮᱫᱟ᱾ ᱵᱟᱝᱟ ᱵᱟ᱾ ᱢᱟ ᱨᱮᱰᱮᱫ ᱢᱮ, ᱚᱠᱟ ᱞᱮᱠᱟᱢ ᱵᱟᱝᱟ ᱵᱟ᱾ ᱨᱮᱰᱮᱫ? ᱵᱟᱞᱟᱝ ᱥᱚᱵᱚᱜᱟ᱾ ᱟᱫᱚ ᱯᱟᱣᱟᱨ ᱴᱤᱞᱟᱨ ᱛᱮᱜᱮ ᱞᱟᱝ ᱥᱤ ᱦᱚᱪᱚᱭᱟ᱾ ᱯᱟᱣᱟᱨ ᱴᱤᱞᱟᱨ ᱛᱮᱜᱮ? ᱦᱳᱭ᱾ ᱯᱟᱣᱟᱨ ᱴᱤᱞᱟᱨ ᱛᱮ᱾ ᱦᱳᱭ᱾ ᱯᱟᱣᱟᱨ ᱴᱤᱞᱟᱨ ᱛᱮ ᱱᱩᱭ ᱞᱟᱹᱭ, ᱱᱩᱭ ᱠᱟᱹᱴᱤᱡ ᱮ ᱵᱩᱡᱷᱟᱹᱜ ᱜᱮᱭᱟ᱾ ᱟᱢ ᱪᱷᱟᱲᱟ ᱫᱚ ᱵᱟᱢ ᱵᱩᱡᱷᱟᱹᱜ ᱠᱟᱱᱟ᱾ ᱠᱷᱟᱹᱞᱤ, ᱠᱩᱧᱡᱩᱥ ᱤᱧ ᱠᱩᱧᱡᱩᱥ ᱠᱷᱟᱹᱞᱤ ᱧᱚᱜ ᱜᱮᱭᱟ᱾ ᱦᱩᱲᱩᱝᱟᱭ ᱚᱠᱟᱨᱮ ᱥᱚᱵᱚᱜ ᱛᱮ ᱦᱟᱸᱰᱮ ᱦᱩᱲᱩ ᱫᱟᱨᱮ ᱚᱸᱰᱮ ᱥᱚᱵᱚᱜ ᱠᱷᱟᱹᱲᱟᱭ᱾ ᱚᱱᱠᱟ ᱜᱟᱱᱚᱜᱼᱟ? ᱢᱟ, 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 ᱚᱠᱟ ᱞᱮᱠᱟᱢ ᱨᱚᱦᱚᱭᱟ? 5 ᱥᱮᱨᱢᱟ ᱜᱟᱱ ᱞᱟᱜᱟᱣ ᱟᱢᱟ ᱨᱚᱦᱚᱭ᱾ ᱢᱟ, ᱢᱟ, ᱨᱚᱦᱚᱭ᱾ ᱢᱟ, ᱟᱸᱡᱚᱢ, ᱟᱸᱡᱚᱢ᱾ ᱢᱟ, ᱨᱚᱦᱚᱭ᱾ ᱢᱟ, ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱟᱸᱡᱚᱢ ᱢᱮ᱾ ᱦᱳᱭ, ᱵᱟᱵᱟ᱾ ᱟᱸᱡᱚᱢ ᱢᱮ᱾ ᱦᱳᱭ᱾